ᱫᱚ ᱱᱟᱦᱟᱜ ᱦᱟᱹᱠᱩ ᱠᱤᱨᱤᱧ ᱪᱟᱞᱟᱣ ᱦᱩᱭᱩᱜ ᱠᱟᱱᱟ᱾ ᱟᱨ ᱫᱮᱞᱟ ᱵᱚᱱ᱾ ᱟᱨ ᱦᱚᱞᱟ ᱡᱟ ᱠᱤ ᱱᱟᱦᱟᱜ ᱱᱤᱛᱚᱜ ᱱᱟᱦᱟᱜ ᱨᱟᱱ ᱠᱟᱹᱴᱤᱡ ᱤᱧ ᱡᱚᱢ ᱧᱚᱜ ᱛᱮ, ᱟᱫᱚ ᱦᱟᱹᱠᱩ ᱠᱤᱨᱤᱧ ᱵᱚᱱ ᱪᱟᱞᱟᱜᱼᱟ᱾ ᱨᱮ ᱥᱟᱹᱜᱩᱱ ᱫᱟᱨᱟᱢ, ᱤᱧ ᱜᱮ ᱱᱟᱨᱟᱭᱚᱱ ᱵᱟᱥᱠᱮ᱾ ᱟᱨ ᱫᱮᱞᱟ ᱵᱚᱱ, ᱛᱮᱦᱮᱧ ᱫᱚ ᱱᱟᱦᱟᱜ ᱦᱟᱹᱠᱩ ᱠᱤᱨᱤᱧ ᱪᱟᱞᱟᱣ ᱦᱩᱭᱩᱜ ᱠᱟᱱᱟ᱾ ᱟᱨ ᱫᱮᱞᱟ ᱵᱚᱱ᱾ ᱟᱨ ᱦᱚᱞᱟ ᱡᱟ ᱠᱤ ᱱᱟᱦᱟᱜ ᱱᱤᱛᱚᱜ ᱱᱟᱦᱟᱜ ᱨᱟᱱ ᱠᱟᱹᱴᱤᱡ ᱤᱧ ᱡᱚᱢ ᱧᱚᱜ ᱛᱮ, ᱟᱫᱚ ᱦᱟᱹᱠᱩ ᱠᱤᱨᱤᱧ ᱵᱚᱱ ᱪᱟᱞᱟᱜᱼᱟ᱾ ᱟᱨ ᱫᱮᱞᱟ ᱵᱚᱱ ᱡᱚᱢ ᱞᱮᱜᱮ ᱨᱟᱱ, ᱤᱱᱟᱹ ᱨᱟᱱ ᱠᱚ ᱱᱟᱦᱟᱜ ᱡᱚᱢ ᱵᱟᱲᱟ ᱦᱩᱭᱱᱟ᱾ ᱟᱨ ᱱᱤᱛᱚᱜ ᱫᱚ ᱱᱟᱦᱟᱜ ᱵᱚᱱ ᱪᱟᱞᱟᱜᱼᱟ ᱰᱟᱭᱨᱮᱠᱴ ᱫᱚᱠᱟᱱ ᱜᱮ ᱱᱟᱦᱟᱜ᱾ ᱟᱨ ᱫᱚᱠᱟᱱ ᱨᱮ ᱱᱟᱦᱟᱜ ᱠᱤᱨᱤᱧ ᱦᱩᱭᱩᱜᱼᱟ᱾ ᱫᱮᱞᱟ ᱵᱚᱱ ᱦᱟᱹᱠᱩ ᱠᱤᱨᱤᱧ, ᱫᱮᱞᱟ ᱵᱚᱱ᱾ ᱛᱚ ᱥᱟᱱᱟᱢ ᱠᱚ, ᱱᱤᱛᱚᱜ ᱫᱚ ᱱᱟᱦᱟᱜ ᱦᱟᱹᱠᱩ ᱠᱤᱨᱤᱧ ᱦᱩᱭ ᱯᱚᱨᱮ ᱤᱫᱤ ᱦᱩᱭᱩᱜ ᱠᱟᱱᱟ ᱚᱲᱟᱜ ᱛᱮᱜᱮ᱾ ᱟᱨ ᱫᱮᱞᱟ ᱵᱚᱱ ᱚᱲᱟᱜ ᱥᱮᱱ ᱵᱚᱱ ᱪᱟᱞᱟᱣ ᱞᱮᱱ ᱜᱮ, ᱫᱮᱞᱟ᱾ ᱟᱹᱜᱩ ᱦᱩᱭᱱᱟ ᱱᱟᱦᱟᱜ᱾ ᱟᱨ ᱱᱤᱛᱚᱜ ᱫᱚ ᱱᱟᱦᱟᱜ ᱵᱟᱹᱦᱩ ᱱᱟᱦᱟᱜ ᱩᱛᱩ ᱦᱩᱭ ᱟᱠᱟᱫᱼᱟᱭ᱾ ᱟᱨ ᱠᱟᱹᱴᱤᱡ ᱫᱟᱠᱟ ᱵᱚᱱ ᱡᱚᱢᱟ ᱱᱟᱦᱟᱜ᱾ ᱟᱨ ᱫᱟᱠᱟ ᱠᱟᱹᱴᱤᱡ ᱵᱚᱱ ᱡᱚᱢ ᱧᱚᱜ ᱛᱮ, ᱤᱱᱟᱹ ᱯᱚᱨᱮ ᱱᱟᱦᱟᱜ ᱵᱚᱱ ᱨᱟᱱ ᱱᱟᱦᱟᱜ ᱵᱚᱱ ᱡᱚᱢᱟ, ᱫᱩᱥᱨᱟᱹ ᱨᱟᱱ᱾ ᱟᱨ ᱫᱮᱞᱟ ᱵᱚᱱ ᱪᱟᱞᱟᱣ ᱞᱮᱱ ᱜᱮ᱾ ᱟᱨ ᱱᱩᱭ ᱛᱚᱨᱟ ᱟᱞᱮᱭᱤᱡ ᱦᱤᱨᱳ ᱱᱩᱜᱼᱩ ᱱᱚᱰᱮ ᱢᱮᱱᱟᱜ ᱠᱟᱫᱮ᱾ ᱫᱟᱠᱟᱢ ᱡᱚᱢ ᱠᱮᱜᱼᱟ? ᱦᱳᱭ᱾ ᱪᱮᱫ ᱩᱛᱩ ᱥᱟᱶ? ᱦᱟᱹᱠᱩ᱾ ᱦᱟᱹᱠᱩ ᱩᱛᱩ ᱥᱟᱶ᱾ ᱚ, ᱫᱮᱞᱟ᱾ ᱟᱫᱚ ᱚᱱᱛᱮ ᱨᱮ ᱱᱟᱦᱟᱜ ᱟᱭᱳ ᱛᱟᱠᱚ ᱢᱮᱱᱟᱜ ᱟᱠᱟᱫ ᱠᱚᱣᱟ, ᱟᱲᱟᱜ ᱠᱚᱠᱚ ᱤᱭᱟᱹᱭᱮᱫᱼᱟ ᱚᱱᱛᱮ ᱨᱮ᱾ ᱟᱨ ᱫᱮᱞᱟ ᱵᱚ ᱡᱚᱢ ᱞᱮᱜᱮ ᱵᱚᱱ᱾ ᱛᱚ ᱥᱟᱱᱟᱢ ᱠᱚ, ᱱᱤᱛᱚᱜ ᱫᱚ ᱱᱟᱦᱟᱜ ᱫᱟᱠᱟ ᱠᱚ ᱱᱟᱦᱟᱜ ᱡᱚᱢ ᱵᱟᱲᱟ ᱦᱩᱭᱩᱜ ᱠᱟᱱᱟ᱾ ᱟᱨ ᱫᱟᱠᱟ ᱨᱮ ᱛᱮᱦᱮᱧ ᱫᱚ ᱱᱟᱦᱟᱜ ᱞᱮ ᱩᱛᱩ ᱠᱮᱫ ᱛᱮᱦᱮᱧ ᱦᱟᱹᱠᱩ ᱩᱛᱩ᱾ ᱟᱨ ᱧᱮᱞᱟᱵᱚ, ᱚᱸᱰᱮ ᱫᱟᱠᱟ ᱫᱚᱦᱚ ᱠᱟᱱᱟ᱾ ᱟᱨ ᱱᱚᱜᱼᱚᱸᱰᱮ ᱩᱛᱩ, ᱦᱟᱹᱠᱩ ᱠᱩᱴᱤ ᱫᱚ ᱱᱟᱦᱟᱜ ᱵᱟᱭ ᱧᱮᱞᱚᱜ ᱠᱟᱱᱟ, ᱵᱷᱤᱛᱤᱨ ᱨᱮ ᱢᱮᱱᱟᱜ ᱟᱠᱟᱫ᱾ ᱟᱨ ᱫᱮᱞᱟ ᱵᱚᱱ ᱡᱚᱢ ᱞᱮᱜᱮ᱾ ᱫᱟᱠᱟ ᱱᱟᱦᱟᱜ ᱪᱟᱵᱟ ᱜᱚᱫ ᱟᱠᱟᱱᱟ᱾ ᱫᱟᱠᱟ ᱱᱟᱦᱟᱜ ᱪᱟᱵᱟ ᱜᱚᱫ ᱟᱠᱟᱱᱟ᱾ ᱫᱮᱞᱟ ᱵᱚᱱ ᱱᱤᱛᱚᱜ ᱫᱚ ᱱᱟᱦᱟᱜ ᱟᱹᱨᱩᱵ ᱧᱚᱜᱚᱜᱼᱟ ᱵᱚᱱ, ᱤᱱᱟᱹ ᱯᱚᱨᱮ ᱱᱟᱦᱟᱜ ᱮᱛᱚᱦᱚᱵ ᱦᱩᱭᱩᱜᱼᱟ ᱵᱚᱞᱮ᱾ ᱛᱚ ᱟᱹᱨᱩᱵ ᱯᱷᱟᱨᱪᱟ ᱦᱩᱭᱱᱟ ᱱᱟᱦᱟᱜ, ᱫᱮᱞᱟ ᱚᱲᱟᱜ ᱥᱮᱫ ᱜᱮᱵᱚᱱ ᱪᱟᱞᱟᱜᱼᱟ᱾ ᱟᱨ ᱚᱲᱟᱜ ᱥᱮᱫ ᱫᱚ ᱥᱤᱛᱩᱝ ᱠᱟᱜᱼᱟᱭ, ᱧᱮᱞ ᱯᱮ, ᱥᱤᱛᱩᱝ ᱠᱟᱜᱼᱟᱭ ᱜᱚᱰᱨᱟ᱾ ᱟᱨ ᱚᱲᱟᱜ ᱵᱷᱤᱛᱤᱨ ᱥᱮᱫ ᱜᱮ ᱱᱟᱦᱟᱜ ᱵᱚᱞᱚ ᱦᱩᱭᱩᱜ ᱠᱟᱱᱟ᱾ ᱟᱨ ᱱᱚᱸᱰᱮ ᱟᱹᱨᱩᱵᱮᱜᱼᱟᱭ᱾ ᱚᱸᱰᱮ ᱜᱮ ᱯᱷᱮᱱ ᱪᱟᱹᱞᱩ ᱦᱩᱭᱩᱜᱼᱟ᱾ ᱫᱮᱞᱟ ᱵᱚᱱ ᱪᱟᱹᱞᱩᱭ ᱞᱮᱜᱮ᱾ ᱞᱟᱭᱤᱴᱤᱧ ᱤᱬᱤᱡ ᱦᱩᱭᱟᱫ ᱛᱤᱧᱟᱹ᱾ ᱱᱤᱛᱚᱜ ᱫᱚ ᱱᱟᱦᱟᱜ ᱯᱷᱮᱱᱤᱧ ᱪᱟᱹᱞᱩ ᱧᱚᱜ ᱟᱠᱟᱫᱼᱟ᱾ ᱟᱨ ᱵᱟᱹᱦᱩ ᱫᱚ ᱱᱟᱦᱟᱜ ᱵᱟᱯᱮ ᱧᱮᱞ ᱫᱟᱲᱮᱭᱟᱭ ᱠᱟᱱᱟ ᱱᱟᱦᱟᱜ, ᱵᱟᱹᱦᱩ ᱫᱚ ᱱᱟᱦᱟᱜ ᱪᱟᱞᱟᱣ ᱠᱟᱱᱟᱭ, ᱟᱵᱚ ᱛᱩᱯᱩ ᱱᱟᱦᱟᱜ ᱮ ᱪᱟᱞᱟᱣ ᱠᱟᱱᱟ᱾ ᱟᱨ ᱛᱩᱯᱩ ᱠᱷᱚᱱ ᱱᱟᱦᱟᱜ ᱦᱮᱡ ᱦᱩᱭ ᱯᱚᱨᱮ ᱱᱟᱦᱟᱜ ᱵᱞᱚᱜ ᱮᱛᱚᱦᱚᱵ ᱦᱩᱭᱩᱜᱼᱟ᱾ ᱟᱨ ᱫᱮᱞᱟ ᱵᱚᱱ ᱨᱮᱥᱴ ᱧᱚᱜ ᱞᱮᱜᱮ᱾ ᱟᱹᱰᱤ ᱜᱷᱟᱹᱲᱤᱡ ᱯᱚᱨᱮ ᱱᱟ ᱵᱟᱹᱦᱩ ᱱᱟᱦᱟᱜ ᱦᱮᱡ ᱜᱚᱫ ᱟᱠᱟᱱᱟᱭ ᱛᱩᱯᱩᱱ ᱠᱷᱚᱡ᱾ ᱟᱨ ᱛᱩᱯᱩᱱ ᱢᱟ ᱪᱟᱞᱟᱣ ᱞᱮᱱᱟᱭ, ᱚᱱᱛᱮ ᱪᱟᱞᱟᱣ ᱠᱟᱱᱟ ᱱᱟᱦᱟᱜ, ᱛᱩᱯᱩᱱ ᱢᱟ ᱪᱟᱞᱟᱣ ᱞᱮᱱᱟ᱾ ᱟᱨ ᱦᱚᱞᱟᱱᱟᱜ ᱞᱩᱜᱽᱲᱤ ᱛᱤᱧ ᱤᱧᱟᱹᱜ ᱵᱟᱭ ᱥᱟᱯᱷᱟ ᱟᱠᱟᱫᱼᱟ ᱟᱨ ᱦᱤᱲᱤᱧ ᱪᱟᱵᱟ ᱜᱚᱫ ᱟᱠᱟᱫᱼᱟᱭ᱾ ᱟᱡ ᱞᱟᱹᱭᱮᱫᱼᱟᱭ ᱱᱟᱦᱟᱜ, "ᱪᱟᱞᱟᱜ ᱛᱤᱧ, ᱞᱚᱜᱚᱱᱤᱧ ᱦᱤᱡᱩᱜᱼᱟ", ᱵᱟᱭ ᱛᱮ ᱦᱤᱲᱤᱧ ᱞᱟᱜᱼᱟᱭ᱾ ᱟᱨ ᱱᱚᱰᱮ ᱫᱚ ᱱᱟᱦᱟᱜ ᱱᱤᱛᱚᱜ ᱱᱟᱦᱟᱜ ᱮ ᱪᱟᱞᱟᱜᱼᱟ, ᱥᱟᱯᱷᱟ ᱟᱹᱜᱩ ᱧᱚᱜᱟᱭ᱾ ᱵᱟᱝ, ᱱᱤᱛᱚᱜ ᱤᱧ ᱫᱟᱠᱟ ᱡᱚᱢ ᱞᱟᱹᱜᱤᱫ, ᱤᱱᱟᱹ ᱯᱚᱨᱮ ᱥᱟᱯᱷᱟᱭ ᱪᱟᱞᱟᱜᱼᱟ᱾ ᱫᱟᱠᱟ ᱡᱚᱢ ᱞᱮᱢ, ᱛᱟᱨᱯᱚᱨᱮ ᱪᱟᱞᱟᱜ ᱢᱮ᱾ ᱟᱨ ᱚᱸᱰᱮ ᱫᱚ ᱟᱞᱮ ᱦᱤᱨᱳ ᱜᱤᱛᱤᱡ ᱟᱠᱟᱱᱟᱭ᱾ ᱩᱱᱤ ᱚᱸᱰᱮ᱾ ᱪᱮᱫ ᱮᱢ ᱪᱤᱠᱟᱹᱭᱮᱫᱼᱟ? ᱟᱡᱟᱜ ᱫᱚ 4:50, 40 ᱫᱚ ᱵᱟᱝᱟ᱾ 50᱾ 4:0᱾ ᱪᱮᱫ 40? ᱫᱟᱠᱟ ᱡᱚᱢ ᱛᱮ ᱪᱟᱞᱟᱜ ᱢᱮ᱾ ᱤᱧ ᱫᱚ ᱵᱟᱝ᱾ ᱟᱫᱚ ᱥᱟᱯᱷᱟ ᱜᱮᱭᱟᱢ᱾ ᱫᱩᱲᱩᱵ ᱧᱚᱜ ᱦᱟᱛᱟᱲ ᱦᱩᱭᱩᱜᱼᱟ, ᱛᱤᱱᱨᱮ ᱵᱟᱹᱦᱩ ᱦᱤᱡᱩᱜ ᱠᱟᱱᱟ, ᱤᱱᱟᱹ ᱯᱚᱨᱮ ᱱᱟᱦᱟᱜ ᱟᱨ ᱱᱟᱦᱟᱜ ᱪᱮᱫ ᱤᱱᱴᱟᱨᱮᱥᱴᱤᱝ ᱵᱞᱚᱜ ᱱᱟᱦᱟᱜ ᱤᱧ ᱪᱟᱞᱟᱜᱼᱟ ᱚᱱᱛᱮ ᱱᱟᱦᱟᱜ ᱵᱟᱦᱮᱨ ᱥᱮᱫ, ᱵᱟᱠᱷᱟᱱ ᱫᱚ ᱠᱟᱹᱴᱤᱡ ᱡᱤᱨᱟᱹᱣ ᱵᱟᱲᱟ ᱧᱚᱜ ᱠᱟᱛᱮᱫ ᱫᱮᱞᱟ ᱵᱚ᱾ ᱵᱟᱹᱦᱩ ᱱᱟᱦᱟᱜ ᱦᱮᱡ ᱦᱩᱭ ᱠᱟᱱᱟ, ᱟᱨᱚ ᱱᱚᱰᱮ ᱫᱟᱠᱟᱭ ᱡᱚᱢᱮᱜᱼᱟ᱾ ᱴᱷᱚᱱᱰᱟᱢ ᱧᱩᱭᱟ? ᱛᱚ ᱴᱷᱚᱱᱰᱟ ᱱᱟᱦᱟᱜ ᱧᱩ ᱥᱟᱱᱟᱭᱮ ᱠᱟᱱᱟ, ᱟᱫᱚ ᱤᱧ ᱥᱟᱶ ᱢᱮᱱᱟᱜ ᱟᱠᱟᱫᱮᱭᱟ ᱠᱩᱱᱩ, ᱟᱨ ᱩᱱᱤ ᱜᱮ ᱱᱟᱦᱟᱜ ᱪᱟᱞᱟᱜ ᱛᱟᱵᱚᱱᱟᱭ᱾ ᱟᱨ ᱫᱮᱞᱟ ᱵᱚᱱ ᱵᱷᱮᱡᱟᱭ ᱞᱮᱜᱮ᱾ ᱠᱩᱱᱩ, ᱵᱮᱨᱮᱫ ᱢᱮ, ᱵᱮᱨᱮᱫ ᱢᱮ, ᱧᱮᱞᱮᱫ ᱢᱮᱭᱟ ᱠᱚ᱾ ᱫᱩ ᱪᱟᱞᱟᱜ ᱢᱮ, ᱢᱟᱨᱟᱝ ᱧᱚᱜᱟᱜ ᱴᱷᱚᱱᱰᱟ ᱟᱹᱜᱩᱭ ᱛᱟᱵᱚᱱ ᱢᱮ, ᱦᱮᱞᱟ, ᱧᱩᱭᱟᱵᱚᱱ᱾ ᱠᱷᱩᱵ ᱠᱚᱰᱨᱟ ᱥᱤᱛᱩᱝ ᱠᱟᱜᱼᱟ ᱥᱮ, ᱦᱟᱱᱮ ᱦᱟᱱᱛᱮ ᱨᱮ ᱧᱮᱞ ᱯᱮᱥᱮ, ᱠᱚᱰᱨᱟ ᱥᱤᱛᱩᱝ ᱠᱟᱜᱼᱟᱭ᱾ ᱦᱚᱸ, ᱚᱱᱮ ᱚᱱᱟ ᱴᱷᱚᱱᱰᱟ, ᱥᱯᱨᱟᱭᱤᱴ᱾ ᱚ, ᱥᱯᱨᱟᱭᱤᱴ ᱟᱹᱜᱩᱭᱟ, ᱫᱮᱞᱟ ᱵᱚᱱ ᱛᱚᱵᱮ ᱠᱩᱱᱩ ᱵᱚᱱ ᱵᱷᱮᱡᱟᱭ ᱞᱮᱜᱮ᱾ ᱛᱚ ᱥᱟᱱᱟᱢ ᱠᱚ ᱱᱚᱰᱮ ᱱᱟᱜ ᱴᱷᱚᱱᱰᱟ ᱠᱚ ᱟᱹᱜᱩ ᱠᱮᱜᱼᱟ᱾ ᱟᱨ ᱱᱚᱣᱟ ᱦᱩᱭᱩᱜ ᱠᱟᱱᱟ ᱯᱮᱯᱥᱤ᱾ ᱟᱨ ᱱᱩᱭ ᱡᱩᱢᱲᱤ ᱦᱮᱡ ᱮᱱᱟᱭ᱾ ᱱᱤᱛᱚᱜ ᱫᱚ, ᱱᱤᱛᱚᱜ ᱡᱩᱢᱲᱤ ᱵᱚᱞᱛᱮ ᱡᱟᱦᱟᱸ ᱨᱮᱜᱮ ᱛᱟᱦᱮᱸ ᱠᱚᱜᱼᱟ, ᱡᱚᱢ ᱡᱚᱠᱷᱟᱡ ᱫᱚ ᱦᱤᱡᱩᱜᱼᱟ ᱟᱨ ᱵᱤᱱ ᱡᱚᱢ ᱡᱚᱠᱷᱟᱡ ᱫᱚ ᱵᱟᱭ ᱦᱤᱡᱩᱜᱼᱟ᱾ ᱦᱚᱦᱚᱭ ᱨᱮᱦᱚᱸ ᱵᱟᱭ ᱦᱤᱡᱩᱜᱼᱟ᱾ ᱟᱸᱡᱚᱢ ᱠᱟᱜᱼᱟ? ᱦᱚᱸ, ᱢᱚᱦᱟ ᱪᱟᱞᱟᱜ ᱠᱟᱱᱟ᱾ ᱛᱚ ᱫᱮᱞᱟ ᱵᱚᱱ, ᱵᱟᱹᱦᱩ ᱱᱟᱜ ᱜᱤᱞᱟᱹᱥ ᱟᱹᱜᱩᱭ ᱛᱟᱵᱚᱱᱟᱭ, ᱤᱱᱟᱹ ᱯᱚᱨᱮ ᱵᱚᱱ ᱦᱟᱹᱴᱤᱧ ᱧᱚᱜᱟ ᱱᱟᱦᱟᱜ᱾ ᱟᱨ ᱱᱩᱜᱼᱩ ᱱᱩᱠᱩ ᱠᱚ ᱢᱮᱱᱟᱜ ᱟᱠᱟᱫ ᱠᱚᱣᱟ᱾ ᱫᱮᱞᱟ᱾ 100 ᱴᱟᱠᱟ ᱤᱫᱤᱭᱟ, 100 ᱴᱟᱠᱟ᱾ ᱦᱮᱸ᱾ ᱪᱮᱫ ᱜᱤᱞᱟᱹᱥ ᱵᱟᱭ ᱦᱩᱭᱩᱜᱼᱟ ᱱᱚᱣᱟ? ᱪᱮᱫ ᱜᱤᱞᱟᱹᱥ ᱵᱟᱭ ᱦᱩᱭᱩᱜᱼᱟ? ᱦᱚᱸ᱾ ᱮᱢᱟᱭ ᱞᱟᱹᱜᱤᱫ᱾ ᱟᱞᱚᱢ ᱯᱮᱨᱮᱡᱮᱭᱟ᱾ ᱱᱚᱣᱟ ᱧᱩᱭ ᱢᱮ ᱦᱳᱭ᱾ ᱧᱩᱭ ᱢᱮ᱾ ᱧᱩᱭ ᱢᱮ, ᱚᱱᱟ ᱫᱚ ᱱᱟᱜ᱾ ᱧᱩ ᱠᱮᱫ ᱫᱚᱭ᱾ ᱯᱩᱨᱟᱹ᱾ ᱦᱮᱸ, ᱦᱮᱸ, ᱦᱮᱸ᱾ ᱫᱮᱞᱟ ᱯᱮ ᱦᱮᱲᱮᱡᱚᱜᱼᱟ, ᱫᱮᱞᱟ ᱯᱮ ᱦᱮᱲᱮᱡᱚᱜᱼᱟ᱾ ᱦᱮᱲᱮᱡᱚᱜ ᱠᱟᱱᱟ ᱵᱟ, ᱦᱮᱸ? ᱛᱚ ᱥᱟᱱᱟᱢ ᱠᱚ ᱱᱚᱝᱠᱟ ᱛᱮ ᱱᱟᱦᱟᱜ ᱠᱚ ᱧᱩᱭᱮᱫᱼᱟ᱾ ᱟᱨ ᱱᱩᱭ ᱢᱟ ᱧᱩ ᱧᱩ ᱛᱮ ᱤᱭᱟᱹ ᱪᱟᱵᱟᱭᱮᱱᱟ᱾ ᱟᱨ ᱤᱧ ᱦᱚᱸ ᱱᱟᱦᱟᱜ ᱤᱧ ᱧᱩ ᱧᱚᱜᱮᱜᱼᱟ ᱱᱟᱦᱟᱜ᱾ ᱟᱨ ᱫᱮᱞᱟ ᱵᱚᱱ ᱧᱩᱭ ᱞᱮᱜᱮ, ᱤᱱᱟᱹ ᱯᱚᱨᱮ ᱱᱟᱦᱟᱜ ᱮᱛᱚᱦᱚᱵ ᱦᱩᱭᱩᱜᱼᱟ ᱵᱞᱚᱜ᱾ ᱵᱞᱚᱜ ᱨᱮ ᱛᱟᱦᱮᱸ ᱠᱚᱜ ᱯᱮ ᱟᱨ ᱡᱩᱫᱤ ᱯᱮ ᱠᱩᱥᱤᱭᱟᱜ ᱠᱟᱱᱟ, ᱞᱟᱭᱤᱠ ᱛᱚᱨᱟᱭ ᱯᱮ, ᱥᱮᱭᱟᱨ ᱛᱚᱨᱟᱭ ᱯᱮ᱾ ᱢᱟ ᱛᱚᱵᱮ ᱴᱷᱚᱱᱰᱟ ᱵᱚᱱ ᱧᱩᱭ ᱞᱮᱜᱮ᱾ ᱱᱤᱛᱚᱜ ᱫᱚ ᱱᱟᱦᱟᱜ ᱯᱩᱲᱤᱭᱟᱹ ᱛᱮ ᱱᱟᱦᱟᱜ ᱦᱮᱡ ᱦᱩᱭ ᱠᱟᱱᱟ᱾ ᱟᱨ ᱯᱩᱲᱤᱭᱟᱹ ᱨᱮ ᱱᱟᱦᱟᱜ ᱡᱟᱠᱤ ᱥᱤᱱᱤᱭᱚᱨ ᱯᱞᱮᱭᱟᱨ ᱠᱚᱫᱚ ᱱᱟᱦᱟᱜ ᱠᱚ ᱚᱠᱟ ᱥᱮᱫ ᱱᱟᱦᱟᱜ ᱠᱚ ᱪᱟᱞᱟᱣ ᱠᱟᱱᱟ᱾ ᱟᱨ ᱱᱮᱛᱟᱨ 2 ᱫᱤᱱ ᱦᱩᱭᱩᱜ ᱠᱟᱱᱟ, ᱦᱚᱞᱟ ᱟᱨ ᱛᱮᱦᱮᱧ ᱛᱮ ᱤᱱᱟᱹ ᱱᱟᱦᱟᱜ ᱵᱟᱠᱚ ᱦᱤᱡᱩᱜ ᱠᱟᱱᱟ᱾ ᱦᱤᱡᱩᱜ ᱫᱚᱠᱚ ᱦᱤᱡᱩᱜ ᱠᱟᱱᱟ ᱵᱟᱨᱭᱟ ᱯᱮᱭᱟ, ᱟᱨ ᱠᱚᱭᱚᱜ ᱵᱟᱲᱟᱭᱮᱫ ᱛᱮᱠᱚ ᱪᱟᱞᱟᱜ ᱠᱟᱱᱟ ᱠᱚ᱾ ᱟᱨ ᱛᱮᱦᱮᱧ ᱫᱚ ᱱᱟᱦᱟᱜ ᱤᱧ ᱦᱚᱧ ᱛᱷᱤᱭᱟᱹ ᱵᱟᱲᱟ ᱧᱚᱜᱟ᱾ ᱦᱚᱞᱟ ᱠᱟᱹᱴᱤᱡ ᱡᱳᱜᱟᱥᱚᱱ ᱦᱟᱛᱟᱣ ᱛᱮ ᱵᱮᱥ ᱧᱚᱜ ᱠᱟᱹᱱᱟᱹᱧ᱾ ᱟᱨ ᱱᱤᱛᱚᱜ ᱫᱚ ᱱᱚᱛᱮ ᱨᱮ ᱱᱟᱦᱟᱜ ᱧᱮᱞ ᱠᱚᱯᱮ, ᱠᱟᱹᱴᱤᱡ ᱜᱮᱭᱟ ᱠᱚ ᱱᱟᱦᱟᱜ, ᱱᱩᱠᱩ ᱠᱚ ᱛᱷᱤᱭᱟᱹ ᱵᱟᱲᱟ ᱧᱚᱜ ᱜᱮᱭᱟ ᱱᱟᱦᱟᱜ᱾ ᱟᱫᱚ ᱱᱚᱜᱼᱚ ᱱᱚᱝᱠᱟ ᱠᱚ ᱛᱷᱤᱭᱟᱹ ᱵᱟᱲᱟ ᱧᱚᱜ ᱜᱮᱭᱟ ᱟᱨ ᱠᱷᱮᱞ ᱵᱟᱲᱟ ᱧᱚᱜ ᱜᱮᱭᱟᱞᱮ᱾ ᱟᱫᱚ ᱫᱟᱹᱲ ᱵᱟᱲᱟ ᱧᱚᱜᱟᱞᱮ ᱱᱟᱦᱟᱜ᱾ ᱟᱨ ᱦᱚᱞᱟ ᱦᱚᱸ ᱱᱟᱦᱟᱜ ᱵᱟᱹᱧ ᱫᱟᱹᱲ ᱟᱠᱟᱫ ᱛᱮ ᱵᱮᱥ ᱦᱚᱸ ᱱᱟᱦᱟᱜ ᱵᱟᱹᱧ ᱵᱩᱡᱷᱟᱹᱣ ᱞᱮᱫᱼᱟ᱾ ᱱᱟᱥᱮᱱᱟᱜ ᱱᱟᱦᱟᱜ ᱵᱷᱤᱰᱤᱭᱳ ᱦᱮᱡ ᱠᱮᱫ ᱜᱮ᱾ ᱛᱚ ᱱᱟᱦᱟᱜ ᱱᱤᱛᱚᱜ ᱱᱟᱦᱟᱜ ᱛᱷᱤᱭᱟᱹ ᱵᱟᱲᱟ ᱧᱚᱜ ᱦᱩᱭᱩᱜᱼᱟ᱾ ᱛᱷᱤᱭᱟᱹ ᱵᱟᱲᱟ ᱧᱚᱜ ᱠᱟᱛᱮᱫ ᱥᱤᱱᱤᱭᱟᱨ ᱯᱞᱮᱭᱟᱨ ᱠᱚᱫᱚ ᱱᱟᱦᱟᱜ ᱵᱟᱹᱱᱩᱜ ᱠᱚ ᱛᱟᱞᱮᱭᱟ᱾ ᱟᱨ ᱠᱚ ᱦᱤᱡᱩᱜᱼᱟ ᱥᱮ ᱱᱟᱦᱟᱜ ᱵᱟᱝ, ᱤᱧ ᱦᱚᱸ ᱵᱟᱹᱧ ᱵᱟᱲᱟᱭᱟ᱾ ᱟᱨ ᱴᱟᱭᱤᱢ ᱦᱚᱸ ᱱᱟᱦᱟᱜ ᱟᱵᱚᱭᱤᱡ ᱯᱟᱹᱱᱰᱩ ᱵᱟᱵᱟ ᱦᱚᱸ ᱢᱟᱱᱮ ᱢᱩᱪᱟᱹᱫ ᱤᱫᱤᱜ ᱠᱟᱱᱟᱭ ᱱᱟᱦᱟᱜ, ᱡᱟᱠᱤ ᱵᱚᱞᱚ ᱤᱫᱤᱜ ᱠᱟᱱᱟᱭ ᱱᱟᱦᱟᱜ ᱟᱵᱚᱭᱤᱡ ᱯᱟᱹᱱᱰᱩ ᱵᱟᱵᱟ ᱦᱚᱸ᱾ ᱟᱨ ᱚᱱᱟ ᱠᱷᱟᱹᱛᱤᱨ ᱱᱤᱛᱚᱜ ᱫᱚ ᱞᱚᱜᱚᱱ ᱥᱟᱺᱦᱤᱡ ᱵᱚᱱ ᱛᱷᱤᱭᱟᱹ ᱵᱟᱲᱟ ᱧᱚᱜᱟ᱾ ᱟᱨ ᱜᱤᱫᱽᱨᱟᱹ ᱠᱚ ᱱᱟᱦᱟᱜ ᱵᱟᱠᱚ ᱦᱤᱡᱩᱜᱼᱟ᱾ ᱫᱮᱞᱟ ᱵᱚᱱ ᱛᱷᱤᱭᱟᱹ ᱞᱮᱜᱮ, ᱥᱚᱡᱽ ᱥᱟᱯᱲᱟᱣ ᱞᱮᱱ ᱜᱮᱵᱚᱱ, ᱛᱷᱤᱭᱟᱹ ᱞᱮᱜᱮ ᱵᱚᱱ᱾ ᱟᱡ ᱠᱚᱲᱟ ᱱᱟᱦᱟᱜ ᱡᱟᱠᱤ ᱰᱚᱵᱞᱩ ᱱᱟᱦᱟᱜ ᱥᱴᱚᱱᱴ ᱮᱫᱼᱟᱭ, ᱟᱨ ᱚᱱᱟ ᱠᱟᱹᱴᱤᱡ ᱧᱮᱞ ᱧᱚᱜ ᱯᱮ, ᱫᱮᱞᱟ ᱵᱚᱱ᱾ ᱚᱱᱛᱮ ᱨᱮᱱᱟᱜ ᱥᱴᱚᱱᱴ ᱮᱫᱼᱟᱭ, ᱧᱮᱞ ᱯᱮ, ᱦᱟᱹᱱᱤ ᱪᱟᱹᱞᱩ ᱟᱠᱟᱫᱼᱟᱭ, ᱟᱨ ᱚᱸᱰᱮᱱᱟᱜ ᱨᱟᱠᱟᱵ ᱞᱟᱹᱜᱤᱫ ᱟᱭ᱾ ᱟᱨ ᱫᱮᱞᱟ ᱵᱚᱱ ᱥᱩᱨ ᱵᱚᱱ ᱤᱫᱤ ᱞᱮᱜᱮ᱾ ᱦᱮ, ᱦᱮ, ᱢᱤᱥ, ᱢᱤᱥ᱾ ᱨᱩᱢᱟ᱾ ᱛᱚ ᱥᱟᱱᱟᱢ ᱠᱚ ᱵᱚᱞ ᱠᱷᱮᱞ ᱠᱷᱚᱱ ᱱᱟᱜ ᱦᱮᱡ ᱦᱩᱭᱱᱟ ᱟᱨ ᱵᱚᱸᱜᱟ ᱵᱟᱲᱟ ᱦᱩᱭᱱᱟ ᱱᱟᱦᱟᱜ᱾ ᱟᱨ ᱱᱚᱰᱮ ᱜᱮ ᱱᱟᱦᱟᱜ ᱵᱞᱚᱜ ᱫᱚᱧ ᱢᱩᱪᱟᱹᱫᱮᱜᱼᱟ᱾ ᱡᱩᱫᱤ ᱵᱞᱚᱜ ᱠᱚ ᱠᱩᱥᱤᱭᱟᱠᱟᱜᱼᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱢᱟ ᱛᱚᱵᱮ ᱢᱩᱪᱟᱹᱫ ᱯᱟᱦᱴᱟ ᱠᱷᱚᱱ, ᱤᱧ ᱯᱟᱦᱴᱟ ᱠᱷᱚᱱ ᱜᱮ ᱜᱚᱰ ᱡᱚᱦᱟᱨ᱾ ᱢᱟ ᱛᱚᱵᱮ ᱟᱨ ᱢᱤᱫᱴᱤᱡ ᱵᱞᱚᱜ ᱨᱮᱵᱚᱱ ᱧᱟᱯᱟᱢᱟ᱾ ᱟᱨ ᱪᱚᱞᱚ ᱵᱚᱱ, ᱵᱟᱭ ᱵᱟᱭ᱾